ᱛᱷᱚᱲᱟᱧ ᱞᱟᱹᱭᱟ ᱤᱧᱟᱹᱝ ᱜᱮ, ᱢᱟᱱᱮ ᱱᱤᱭᱟᱹ ᱤᱭᱩᱴᱩᱵᱽ ᱨᱮ ᱠᱚᱢ ᱥᱮ ᱠᱚᱢ, ᱢᱟᱱᱮ ᱤᱭᱩᱴᱩᱵᱽ ᱠᱷᱚᱱ ᱞᱟᱦᱟᱨᱮ ᱰᱟᱱᱥ ᱪᱟᱹᱞᱩᱜ ᱠᱟᱱ ᱛᱟᱦᱮᱱᱟ᱾ ᱛᱚ ᱢᱟᱱᱮ ᱚᱱᱟ ᱠᱚ ᱯᱞᱟᱥ ᱠᱟᱛᱮ ᱵᱚᱞᱮ 7 ᱥᱟᱞ ᱱᱤᱭᱟᱹ ᱠᱚ ᱞᱟᱭᱤᱱ ᱨᱮ ᱵᱚᱞᱮ ᱦᱟᱸᱰᱮ ᱱᱟᱰᱮ ᱴᱷᱚᱠᱨᱟᱣ ᱦᱩᱭᱱᱟ, ᱢᱟᱱᱮ ᱪᱮᱫ ᱠᱚ ᱢᱮᱱᱟ, ᱟᱭᱢᱟ ᱥᱟᱨᱟ ᱥᱟᱯᱱᱟ ᱨᱟᱹᱯᱩᱫ ᱮᱱᱟ, ᱴᱷᱤᱠ ᱜᱮᱭᱟ᱾ ᱛᱚ ᱯᱷᱤᱨ ᱵᱷᱤ ᱪᱮᱫ ᱠᱚ ᱢᱮᱱᱟ, ᱢᱚᱱᱮ ᱡᱤᱣᱤ ᱢᱮᱱᱮᱫ ᱠᱟᱱ ᱛᱟᱦᱮᱱᱟ ᱢᱤᱫ ᱫᱤᱱ ᱡᱟᱹᱨᱩᱲ ᱦᱩᱭᱩᱜᱼᱟ ᱱᱚᱝᱠᱟ ᱴᱟᱭᱤᱢ ᱠᱤ ᱵᱚᱞᱮ ᱥᱟᱠᱥᱮᱥ ᱦᱩᱭᱩᱜᱼᱟ᱾ ᱛᱚ ᱱᱚᱜᱼᱚᱭ ᱥᱟᱠᱥᱮᱥ ᱦᱩᱭᱱᱟ᱾ ᱢᱟ ᱱᱩᱠᱤᱱ ᱡᱟᱦᱟᱸᱭ ᱵᱚᱱ ᱧᱮᱞᱮᱫ ᱠᱤᱱ, ᱱᱩᱠᱤᱱ ᱥᱟᱢᱟᱝ ᱨᱮᱠᱤᱱ ᱛᱤᱸᱜᱩ ᱟᱠᱟᱱ, ᱱᱩᱠᱤᱱ ᱫᱚ ᱯᱟᱣᱚᱱ ᱟᱨ ᱚᱧᱡᱚᱞᱤ ᱠᱟᱱᱟ ᱠᱤᱱ᱾ ᱟᱫᱚ ᱱᱩᱠᱤᱱᱟᱜ ᱩᱯᱨᱩᱢ ᱵᱚᱱ ᱦᱟᱛᱟᱣᱟ, ᱟᱹᱠᱤᱱ ᱛᱮᱠᱤᱱ ᱞᱟᱹᱭᱟ᱾ ᱟᱵᱮᱱᱟᱜ ᱩᱯᱨᱩᱢ ᱞᱟᱹᱭ ᱥᱚᱫᱚᱨ ᱵᱮᱱ᱾ ᱡᱚᱦᱟᱨ ᱜᱮ ᱥᱟᱱᱟᱢ ᱠᱚ, ᱤᱧ ᱜᱮ ᱚᱧᱡᱚᱞᱤ᱾ ᱟᱨ ᱤᱧ ᱫᱚ ᱯᱚᱵᱚᱱ᱾ ᱟᱨ ᱥᱟᱭᱟᱫ ᱟᱯᱮ ᱱᱚᱰᱮ ᱯᱮ ᱧᱮᱞᱮᱫ ᱞᱤᱧᱟ ᱟᱨ ᱯᱮ ᱧᱮᱞ ᱵᱟᱲᱟ ᱟᱠᱟᱫ ᱞᱤᱧ ᱜᱮᱭᱟ ᱡᱟᱦᱟᱸ ᱠᱚᱨᱮ ᱜᱮ᱾ ᱟᱨ ᱪᱮᱫ ᱠᱚ ᱢᱮᱱᱟ, ᱡᱟᱫᱟᱛᱟᱨ ᱫᱚ ᱥᱚᱨᱴ ᱵᱷᱤᱰᱤᱭᱳ ᱠᱚᱨᱮ᱾ ᱟᱨ ᱯᱟᱣᱚᱱ ᱚᱧᱡᱚᱞᱤ ᱧᱩᱛᱩᱢ ᱛᱮᱞᱤᱧ ᱵᱟᱲᱟᱭᱚᱜᱼᱟ ᱵᱚᱞᱮ᱾ ᱟᱨ ᱤᱭᱩᱴᱩᱵᱽ ᱪᱮᱱᱮᱞ ᱦᱚᱸ ᱦᱮᱱᱟᱜ ᱛᱟᱹᱞᱤᱧᱟ᱾ ᱟᱨ ᱢᱤᱫᱴᱮᱱ ᱯᱟᱣᱚᱱ ᱚᱧᱡᱚᱞᱤ ᱫᱚ ᱢᱮᱱᱟᱜᱼᱟ, ᱚᱱᱟ ᱦᱤᱱᱫᱤ ᱠᱚᱱᱴᱮᱱᱴ ᱞᱤᱧ ᱰᱟᱞᱟᱣᱟ᱾ ᱮᱦᱚᱵ ᱫᱚ ᱟᱵᱚ ᱱᱚᱜᱼᱚᱭ ᱥᱟᱱᱛᱟᱞ ᱦᱚᱯᱚᱱ ᱠᱟᱱᱟ, ᱥᱟᱱᱛᱟᱞ ᱠᱷᱚᱡ ᱜᱮ ᱮᱦᱚᱵ ᱥᱴᱟᱨᱴᱤᱝ ᱦᱩᱭ ᱞᱮᱱᱟ᱾ ᱛᱚ ᱢᱟᱱᱮ ᱚᱱᱟᱨᱮ ᱪᱚᱞᱚ ᱪᱚᱞᱚ ᱛᱚ ᱦᱤᱱᱫᱤ ᱵᱟᱞᱟ ᱞᱤᱧ ᱰᱟᱞᱟᱣ ᱤᱫᱤ ᱠᱮᱫᱟ, ᱛᱚ ᱦᱤᱱᱫᱤ ᱥᱮᱫ ᱠᱷᱚᱡ ᱡᱟᱹᱥᱛᱤ ᱥᱟᱯᱳᱨᱴ ᱞᱤᱧ ᱧᱟᱢ ᱠᱮᱫᱟ᱾ ᱟᱨ ᱥᱟᱱᱛᱟᱞ ᱵᱚᱭᱦᱟ ᱥᱮᱫ ᱦᱚᱸ ᱥᱟᱯᱳᱨᱴ ᱞᱤᱧ ᱧᱟᱢ ᱠᱮᱫᱟ, ᱚᱱᱠᱟ ᱫᱚ ᱵᱟᱝ᱾ ᱛᱚ ᱚᱱᱟ ᱤᱭᱟᱹᱛᱮ ᱚᱱᱟ ᱫᱚ ᱦᱤᱱᱫᱤ ᱥᱮᱫ ᱞᱤᱧ ᱤᱫᱤ ᱠᱮᱫᱟ, ᱟᱨ ᱢᱤᱫᱴᱮᱱ ᱯᱟᱣᱚᱱ ᱚᱧᱡᱚᱞᱤ ᱥᱟᱱᱛᱟᱞᱤ ᱞᱤᱧ ᱠᱷᱩᱞᱟᱹᱣ ᱠᱟᱫᱟ, ᱚᱱᱟ ᱫᱚ ᱥᱟᱱᱛᱟᱞ ᱛᱮ, ᱴᱷᱤᱠ ᱜᱮᱭᱟ᱾ ᱟᱪᱪᱷᱟ, ᱱᱚᱣᱟ ᱤᱭᱩᱴᱩᱵᱽ ᱪᱮᱱᱮᱞ ᱨᱮ ᱟᱹᱰᱤ ᱟᱭᱢᱟ ᱫᱩᱞᱟᱹᱲ ᱵᱮᱱ ᱧᱟᱢ ᱠᱮᱜᱼᱟ, ᱪᱟᱦᱮ ᱟᱵᱚ ᱥᱟᱱᱛᱟᱞ ᱥᱮᱫ ᱠᱷᱚᱱ, ᱪᱟᱦᱮ ᱫᱤᱠᱩ ᱥᱮᱫ ᱠᱷᱚᱱ, ᱪᱷᱟᱹᱛᱤᱠ ᱥᱮᱫ ᱠᱷᱚᱱ, ᱢᱮᱱᱠᱷᱟᱱ ᱟᱹᱰᱤ ᱟᱭᱢᱟ ᱫᱩᱞᱟᱹᱲ ᱵᱮᱱ ᱧᱟᱢ ᱠᱮᱫᱟ᱾ ᱫᱩᱞᱟᱹᱲ ᱧᱟᱢ ᱠᱟᱛᱮ ᱱᱤᱛᱚᱜ ᱪᱮᱫ ᱞᱮᱠᱟ ᱵᱮᱱ ᱵᱩᱡᱮᱫ ᱠᱟᱱᱟ? ᱫᱩᱞᱟᱹᱲ ᱧᱟᱢ ᱠᱟᱛᱮ ᱟᱹᱰᱤ ᱵᱮᱥ ᱵᱩᱡᱷᱟᱹᱜ ᱠᱟᱱᱟ᱾ ᱟᱨ ᱪᱮᱫ ᱠᱚ ᱢᱮᱱᱟ, ᱡᱟᱦᱟᱸ ᱯᱟᱹᱦᱤᱞ ᱡᱟᱦᱟᱸ ᱥᱴᱟᱨᱴᱤᱝ ᱠᱟᱛᱷᱟ ᱠᱚ ᱫᱤᱥᱟᱹᱜ ᱠᱟᱱᱟ, ᱡᱚᱠᱷᱚᱱ ᱱᱩᱭ ᱫᱟᱫᱟ ᱠᱩᱞᱤ ᱠᱤᱫᱤᱧᱟ ᱪᱮᱫ ᱞᱮᱠᱟ ᱵᱩᱡᱩᱜ ᱠᱟᱱᱟ ᱤᱱᱟᱹ ᱤᱭᱟᱹ ᱠᱟᱛᱮ, ᱛᱚ ᱡᱮᱭᱥᱮ ᱜᱮ ᱚᱱᱟ ᱡᱤᱱᱤᱥ ᱢᱮᱱ ᱥᱟᱶᱛᱮ ᱥᱚᱪᱟᱣ ᱠᱤᱫᱟᱹᱧ, ᱛᱚ ᱚᱱᱛᱚᱨ ᱢᱚᱱᱮ ᱨᱟᱜ ᱠᱮᱫᱟ, ᱛᱷᱚᱲᱟ ᱤᱢᱳᱥᱚᱱᱟᱞ ᱵᱩᱡᱷᱟᱹᱣ ᱮᱱᱟ᱾ ᱛᱚ ᱟᱹᱰᱤ ᱜᱮ ᱠᱚᱥᱴᱚ ᱠᱟᱛᱮ ᱱᱚᱰᱮ ᱨᱟᱠᱟᱵ ᱦᱩᱭ ᱠᱟᱱᱟ᱾ ᱟᱨ ᱪᱮᱫ ᱠᱚ ᱢᱮᱱᱟ, ᱱᱚᱜᱼᱚᱭ ᱟᱯᱮ ᱠᱚ ᱥᱟᱯᱳᱨᱴ ᱛᱮᱜᱮ ᱟᱨ ᱡᱟᱦᱟᱸ ᱞᱮᱠᱟ ᱫᱩᱞᱟᱹᱲ ᱮᱢᱟᱞᱤᱧ ᱠᱟᱱᱟ ᱯᱮ, ᱟᱥᱤᱨᱵᱟᱫᱽ ᱯᱮ ᱮᱢᱟᱞᱤᱧ ᱠᱟᱱᱟ, ᱚᱱᱠᱟ ᱜᱮ ᱵᱟᱱᱟᱣ ᱜᱮ ᱫᱚᱦᱚᱭ ᱛᱟᱵᱚᱱ ᱯᱮ᱾ ᱟᱨ ᱚᱱᱟ ᱠᱷᱚᱡ ᱪᱮᱫ ᱜᱮ ᱵᱟᱝ᱾ ᱟᱵᱮᱱᱟᱜ ᱚᱱᱛᱚᱨ ᱨᱮᱱᱟᱜ ᱠᱟᱛᱷᱟ ᱞᱟᱹᱭ ᱵᱮᱱ, ᱟᱵᱮᱱ ᱪᱮᱫ ᱞᱮᱠᱟ ᱵᱮᱱ ᱵᱩᱡᱮᱫ ᱠᱟᱱᱟ ᱱᱤᱛᱚᱜ? ᱟᱹᱞᱤᱧ ᱦᱚᱸ ᱟᱹᱰᱤ ᱠᱩᱥᱤ ᱜᱮ᱾ ᱟᱯᱮ ᱠᱚᱣᱟᱜ ᱥᱟᱯᱳᱨᱴ ᱛᱮ ᱟᱨ ᱟᱯᱮ ᱠᱚᱣᱟᱜ ᱟᱥᱤᱨᱵᱟᱫᱽ ᱛᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱨ ᱡᱟᱦᱟᱸᱭ ᱱᱤᱛᱚᱜ ᱱᱟᱦᱟᱜ ᱡᱩᱜᱽ ᱨᱮᱱ ᱡᱟᱦᱟᱸᱭ ᱠᱚ ᱦᱤᱡᱩᱜ ᱠᱟᱱᱟ ᱤᱭᱩᱴᱩᱵᱽ ᱞᱟᱭᱤᱱ ᱛᱮ, ᱩᱱᱠᱩ ᱟᱵᱮᱱ ᱪᱮᱫ ᱥᱟᱸᱫᱮᱥ ᱵᱮᱱ ᱮᱢᱟ ᱠᱚᱣᱟ? ᱥᱟᱸᱫᱮᱥ ᱫᱚ ᱱᱤᱭᱟᱹ ᱜᱮ ᱠᱤ ᱪᱮᱫ ᱠᱚ ᱢᱮᱱᱟ, ᱥᱚᱵᱥᱮ ᱯᱮᱦᱞᱮ ᱟᱹᱞᱤᱧᱟᱜ ᱛᱷᱚᱲᱟᱧ ᱞᱟᱹᱭᱟ, ᱤᱧᱟᱹᱝ ᱜᱮ ᱢᱟᱱᱮ ᱱᱤᱭᱟᱹ ᱤᱭᱩᱴᱩᱵᱽ ᱨᱮ ᱠᱚᱢ ᱥᱮ ᱠᱚᱢ ᱢᱟᱱᱮ ᱤᱭᱩᱴᱩᱵᱽ ᱠᱷᱚᱱ ᱞᱟᱦᱟᱨᱮ ᱰᱟᱱᱥ ᱪᱟᱹᱞᱩᱜ ᱠᱟᱱ ᱛᱟᱦᱮᱱᱟ᱾ ᱛᱚ ᱢᱟᱱᱮ ᱚᱱᱟ ᱠᱚ ᱯᱞᱟᱥ ᱠᱟᱛᱮ ᱵᱚᱞᱮ 7 ᱥᱟᱞ ᱱᱤᱭᱟᱹ ᱠᱚ ᱞᱟᱭᱤᱱ ᱨᱮ ᱵᱚᱞᱮ ᱦᱟᱸᱰᱮ ᱱᱟᱰᱮ ᱴᱷᱚᱠᱨᱟᱣ ᱦᱩᱭᱱᱟ, ᱢᱟᱱᱮ ᱪᱮᱫ ᱠᱚ ᱢᱮᱱᱟ, ᱟᱭᱢᱟ ᱥᱟᱨᱟ ᱥᱟᱯᱱᱟ ᱨᱟᱹᱯᱩᱫ ᱮᱱᱟ, ᱴᱷᱤᱠ ᱜᱮᱭᱟ᱾ ᱛᱚ ᱯᱷᱤᱨ ᱵᱷᱤ ᱪᱮᱫ ᱠᱚ ᱢᱮᱱᱟ, ᱢᱚᱱᱮ ᱡᱤᱣᱤ ᱢᱮᱱᱮᱫ ᱠᱟᱱ ᱛᱟᱦᱮᱱᱟ ᱢᱤᱫ ᱫᱤᱱ ᱡᱟᱹᱨᱩᱲ ᱦᱩᱭᱩᱜᱼᱟ ᱱᱚᱝᱠᱟ ᱴᱟᱭᱤᱢ ᱠᱤ ᱵᱚᱞᱮ ᱥᱟᱠᱥᱮᱥ ᱦᱩᱭᱩᱜᱼᱟ᱾ ᱛᱚ ᱱᱚᱜᱼᱚᱭ ᱥᱟᱠᱥᱮᱥ ᱦᱩᱭᱱᱟ᱾ ᱛᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱠᱟᱹᱴᱤᱡ ᱠᱟᱹᱴᱤᱡ, ᱡᱚᱠᱷᱚᱱ ᱱᱤᱛᱚᱝ ᱠᱚ ᱥᱴᱟᱨᱴ ᱫᱟ ᱥᱮ ᱥᱴᱟᱨᱴ ᱪᱩᱠᱟᱹᱣ ᱠᱟᱫᱟ ᱠᱚ, ᱛᱚ ᱢᱟᱱᱮ ᱪᱮᱫ ᱠᱚ ᱢᱮᱱᱟ, ᱚᱱᱠᱟ ᱥᱤᱪᱩᱭᱮᱥᱚᱱ ᱦᱩᱭᱩᱜ ᱠᱤ ᱢᱮᱱᱟ ᱠᱤ ᱢᱟᱱᱮ ᱱᱤᱭᱟᱹ ᱡᱤᱱᱤᱥ ᱵᱟᱹᱜᱤ ᱵᱟᱝ ᱠᱟᱹᱢᱤ᱾ ᱛᱚ ᱢᱟᱱᱮ ᱡᱟᱵ ᱜᱮ ᱱᱚᱝᱠᱟ ᱦᱩᱭᱩᱜᱼᱟ, ᱛᱚ ᱟᱯᱮ ᱠᱚᱴᱷᱮᱱ ᱱᱤᱭᱟᱹ ᱜᱤᱧ ᱨᱤᱠᱩᱭᱮᱥᱴᱟ, ᱠᱷᱚᱡᱚᱜ ᱟᱹᱧ ᱠᱤ ᱵᱚᱞᱮ ᱡᱟᱵ ᱜᱮ ᱢᱚᱱᱮ ᱨᱟᱹᱯᱩᱜᱚᱜᱼᱟ, ᱢᱮᱱᱟ ᱵᱟᱹᱧ ᱠᱟᱹᱢᱤᱭᱟᱹᱧ, ᱩᱱ ᱜᱷᱟᱹᱲᱤᱡ ᱚᱱᱛᱚᱨ ᱢᱚᱱᱮ ᱮᱠᱫᱚᱢ ᱥᱚᱪᱟᱣ ᱢᱮ ᱠᱤ ᱵᱚᱞᱮ ᱢᱤᱫ ᱜᱷᱟᱹᱲᱤᱡ ᱫᱤᱢᱟᱜᱽ ᱯᱷᱨᱮᱥ ᱠᱟᱛᱮ ᱤᱥᱠᱮ ᱵᱟᱫ ᱥᱚᱪᱟᱣ ᱢᱮ ᱠᱤ ᱦᱟᱢᱠᱳ ᱭᱮ ᱠᱟᱨᱱᱟ ᱦᱟᱭ, ᱤᱧ ᱱᱤᱭᱟᱹ ᱠᱟᱹᱢᱤ ᱜᱤᱭᱟᱹᱧ᱾ ᱡᱩᱫᱤ ᱠᱟᱹᱢᱤ ᱥᱟᱱᱟᱭᱮᱫ ᱢᱮ ᱠᱷᱟᱡ ᱟᱨ ᱡᱟᱵ ᱮᱢ ᱥᱴᱟᱨᱴ ᱠᱟᱜ ᱠᱷᱟᱡ, ᱟᱨ ᱥᱴᱟᱨᱴ ᱠᱟᱜ ᱠᱷᱟᱡ ᱡᱟᱵ ᱥᱩᱨᱩᱣᱟᱛ ᱨᱮ ᱥᱴᱟᱨᱴ ᱠᱮᱫᱟᱢ ᱤᱭᱩᱴᱩᱵᱽ ᱨᱮ ᱠᱟᱹᱢᱤ ᱞᱟᱹᱜᱤᱫ, ᱛᱚ ᱩᱱ ᱜᱷᱟᱹᱲᱤᱡ ᱡᱟᱦᱟᱸ ᱥᱚᱪᱟᱣ ᱠᱟᱛᱮ ᱥᱴᱟᱨᱴᱤᱝ ᱞᱮᱫᱟ, ᱚᱱᱟ ᱡᱤᱱᱤᱥ ᱥᱚᱪᱟᱣ ᱨᱩᱣᱟᱹᱲ ᱯᱮ᱾ ᱟᱨ ᱯᱷᱤᱨ ᱛᱮ ᱚᱸᱰᱮ ᱠᱷᱚᱡ ᱡᱟᱦᱟᱸ ᱵᱨᱮᱠ ᱠᱟᱱᱟ, ᱚᱸᱰᱮ ᱠᱷᱚᱡ ᱟᱨᱚ ᱥᱯᱤᱰ ᱛᱮ ᱜᱟᱹᱰᱤ ᱪᱟᱹᱞᱩᱭ ᱛᱟᱵᱚᱱ ᱯᱮ, ᱵᱟᱥ᱾ ᱛᱚ ᱡᱟᱹᱨᱩᱲ ᱥᱟᱠᱥᱮᱥ ᱦᱩᱭᱩᱜ ᱜᱮᱭᱟ, ᱥᱟᱠᱥᱮᱥ ᱦᱩᱭᱩᱜ ᱜᱮᱭᱟ, ᱴᱷᱤᱠ ᱜᱮᱭᱟ᱾ ᱱᱚᱣᱟ ᱵᱮᱱ ᱞᱟᱹᱭ ᱥᱚᱫᱚᱨ ᱠᱮᱫ, ᱟᱹᱰᱤ ᱟᱹᱰᱤ ᱟᱹᱞᱤᱧ ᱥᱮᱫ ᱠᱷᱚᱱ ᱥᱟᱨᱦᱟᱣ᱾ ᱟᱨ ᱱᱚᱰᱮ ᱢᱤᱫᱴᱮᱡ ᱫᱤᱫᱤ ᱥᱮᱴᱮᱨ ᱟᱠᱟᱱ ᱛᱟᱵᱚᱱ, ᱱᱩᱠᱤᱱᱟᱜ ᱩᱯᱨᱩᱢ ᱵᱚᱱ ᱦᱟᱛᱟᱣᱟ᱾ ᱟᱵᱮᱱᱟᱜ ᱩᱯᱨᱩᱢ ᱞᱟᱹᱭ ᱥᱚᱫᱚᱨ ᱵᱮᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱧᱡᱚᱛᱤ ᱦᱮᱢᱵᱨᱚᱢ ᱟᱨ ᱟᱹᱞᱤᱧ ᱫᱚ ᱱᱤᱥᱟ ᱢᱩᱨᱢᱩ ᱚᱯᱷᱤᱥᱤᱭᱟᱞ, ᱡᱟᱦᱟᱸ ᱨᱮᱫᱚ ᱱᱟᱯᱟᱭ ᱱᱟᱯᱟᱭ ᱥᱟᱢᱟᱡᱤᱠ ᱱᱤᱭᱮᱛᱮ, ᱟᱵᱚ ᱥᱟᱱᱛᱟᱲ ᱥᱚᱢᱟᱡᱽ ᱱᱤᱭᱮᱛᱮ ᱥᱚᱨᱴ ᱯᱷᱤᱞᱢ ᱞᱮ ᱵᱮᱱᱟᱣ ᱛᱟᱦᱮᱱᱟ, ᱚᱱᱟ ᱨᱮᱱ ᱟᱹᱞᱤᱧ ᱫᱚ ᱢᱚᱛᱞᱚᱵ ᱠᱤ ᱥᱮᱠᱮᱱᱰ ᱳᱱᱟᱨ ᱠᱟᱱᱟᱞᱤᱧ᱾ ᱟᱵᱮᱱ ᱱᱚᱣᱟ ᱞᱟᱭᱤᱱ ᱨᱮ ᱦᱮᱡ ᱠᱟᱛᱮ ᱛᱤᱱᱟᱹᱜ ᱫᱤᱱ ᱵᱮᱱ ᱠᱟᱹᱢᱤ ᱠᱮᱜᱼᱟ? ᱟᱹᱞᱤᱧ ᱱᱚᱣᱟ ᱞᱟᱭᱤᱱ ᱨᱮ ᱦᱮᱡ ᱠᱟᱛᱮ ᱢᱟᱱᱮ ᱢᱚᱴᱟᱢᱩᱴᱤ ᱱᱚᱝᱠᱟ 1 ᱥᱟᱞ ᱞᱮᱠᱟ ᱠᱟᱹᱢᱤ ᱦᱩᱭ ᱠᱟᱱ ᱛᱟᱹᱞᱤᱧᱟ᱾ ᱟᱨ ᱡᱩᱫᱤ ᱡᱟᱦᱟᱸᱭ ᱜᱮ ᱱᱚᱣᱟ ᱤᱭᱩᱴᱩᱵᱽ ᱨᱮ ᱦᱮᱡ ᱥᱟᱱᱟᱭᱮᱫ ᱠᱚᱣᱟ ᱥᱮ ᱱᱚᱣᱟ ᱯᱷᱤᱞᱢ ᱞᱟᱭᱤᱱ ᱨᱮ ᱦᱮᱡ ᱥᱟᱱᱟᱭᱮᱫ ᱠᱚ, ᱩᱱᱠᱩ ᱟᱵᱮᱱ ᱦᱤᱡᱩᱜ ᱥᱟᱱᱟᱭᱮᱫ ᱠᱚ, ᱩᱱᱠᱩ ᱪᱮᱫ ᱞᱮᱠᱟ ᱥᱟᱸᱫᱮᱥ ᱵᱮᱱ ᱮᱢᱟ ᱠᱚᱣᱟ, ᱪᱮᱫ ᱞᱮᱠᱟ ᱠᱟᱛᱮ ᱠᱚ ᱮᱱᱴᱨᱤᱭᱟ? ᱟᱹᱞᱤᱧ ᱢᱟᱱᱮ ᱱᱚᱣᱟ ᱜᱮᱞᱤᱧ ᱢᱮᱱᱟ ᱠᱤ ᱡᱮ ᱟᱵᱚ ᱡᱟᱦᱟᱸ ᱠᱩᱲᱤ ᱦᱚᱯᱚᱱ ᱠᱟᱱᱟ ᱵᱚᱱ, ᱡᱮ ᱥᱯᱮᱥᱟᱞᱤ ᱡᱮ ᱡᱟᱦᱟᱸᱭ ᱠᱚ ᱵᱟᱹᱦᱩ ᱠᱩᱲᱤ ᱠᱟᱱᱟ ᱠᱚ, ᱩᱱᱠᱩ ᱞᱟᱹᱜᱤᱫ ᱛᱮᱫᱚ ᱱᱚᱣᱟ ᱞᱟᱭᱤᱱ ᱨᱮᱫᱚ ᱵᱚᱦᱩᱛ ᱜᱮ ᱢᱟᱱᱮ ᱟᱹᱲᱪᱟᱹᱱ ᱦᱤᱡᱩᱜ ᱛᱟᱦᱮᱱᱟ᱾ ᱵᱚᱦᱩᱛ ᱟᱛᱳ ᱠᱚᱨᱮᱱ ᱠᱚ ᱨᱚᱲᱟ, ᱫᱤᱥᱚᱢ ᱦᱚᱲ ᱠᱚ ᱨᱚᱲᱟ ᱠᱤ ᱱᱩᱠᱩ ᱨᱮᱱ ᱵᱟᱹᱦᱩ ᱠᱩᱲᱤ ᱫᱚ ᱱᱚᱝᱠᱟᱭ ᱠᱟᱹᱢᱤᱭᱮᱫᱟ ᱥᱮ ᱱᱩᱠᱩ ᱨᱮᱱ ᱠᱩᱲᱤ ᱦᱚᱯᱚᱱ ᱫᱚ ᱱᱚᱝᱠᱟᱭ ᱠᱟᱹᱢᱤᱭᱮᱫᱟ᱾ ᱛᱚ ᱚᱱᱟᱜᱮ ᱤᱧ ᱢᱮᱱᱮᱫ ᱠᱟᱱᱟ ᱠᱤ ᱦᱚᱲᱟᱜ ᱠᱟᱛᱷᱟ ᱫᱚ ᱟᱞᱚᱯᱮ ᱟᱸᱡᱚᱢᱟ᱾ ᱟᱯᱮ ᱡᱩᱫᱤ ᱢᱚᱱᱮᱨᱮ ᱢᱮᱱᱟᱜ ᱛᱟᱯᱮᱭᱟ ᱠᱟᱹᱢᱤ ᱨᱮᱭᱟᱜ, ᱥᱮ ᱟᱯᱮ ᱢᱚᱱᱮ ᱨᱮᱯᱮ ᱜᱚᱴᱟᱣ ᱠᱟᱫᱟ ᱠᱤ ᱢᱤᱫᱴᱮᱡ ᱡᱟᱦᱟᱸ ᱢᱩᱠᱟᱢ ᱨᱮ ᱦᱟᱹᱥᱤᱞ ᱨᱮᱭᱟᱜ, ᱛᱚ ᱦᱚᱲ ᱫᱚ ᱟᱞᱚᱯᱮ ᱟᱸᱡᱚᱢᱟ᱾ ᱟᱯᱮ ᱡᱟᱦᱟᱸ ᱢᱚᱱᱮ ᱨᱮ ᱦᱤᱡᱩᱜ ᱠᱟᱱ ᱛᱟᱯᱮ ᱚᱱᱟ ᱥᱚᱝᱜᱚᱴᱷᱚᱱ ᱯᱮ᱾ ᱟᱨ ᱪᱮᱫ ᱠᱚ ᱢᱮᱱᱟ, ᱱᱚᱣᱟ ᱤᱭᱟᱹᱨᱮ, ᱢᱟᱱᱮ ᱱᱚᱝᱠᱟ ᱡᱟᱦᱟᱱᱟᱜ ᱜᱮ, ᱡᱮᱭᱥᱮ ᱠᱤ ᱮᱞᱵᱟᱢ ᱭᱟ ᱯᱷᱤᱨ ᱵᱷᱤᱰᱤᱭᱳ ᱠᱚ ᱡᱟᱦᱟᱱᱟᱜ ᱡᱩᱫᱤ ᱵᱟᱱᱟᱣ ᱯᱮ, ᱛᱚ ᱚᱱᱟᱨᱮ ᱟᱯᱮ ᱢᱚᱱ ᱫᱤᱭᱮ ᱵᱟᱱᱟᱣ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱟᱨ ᱢᱤᱫᱴᱮᱡ ᱤᱭᱩᱴᱩᱵᱟᱨ ᱡᱟᱦᱟᱸᱭ ᱫᱚ ᱱᱤᱛᱚᱜ ᱟᱹᱰᱤ ᱴᱨᱮᱱᱰᱤᱝ ᱨᱮ ᱪᱟᱹᱞᱩᱜ ᱠᱟᱱ ᱛᱟᱵᱚᱱᱟ, ᱧᱩᱛᱩᱢ ᱫᱚ ᱨᱩᱫᱽᱨᱟ ᱜᱚᱢᱠᱮ ᱠᱟᱱ ᱛᱟᱹᱠᱤᱱᱟ᱾ ᱟᱫᱚ ᱟᱵᱮᱱᱟᱜ ᱱᱤᱡᱮᱛᱮ ᱩᱯᱨᱩᱢᱚᱜ ᱵᱮᱱ᱾ ᱡᱚᱦᱟᱨ ᱜᱮ ᱥᱟᱱᱟᱢ ᱵᱚᱭᱦᱟ ᱠᱚ, ᱟᱨ ᱤᱧ ᱫᱚ ᱨᱩᱫᱽᱨᱟ ᱚᱯᱷᱤᱥᱤᱭᱟᱞ ᱪᱮᱱᱮᱞ ᱨᱮᱱ ᱳᱱᱟᱨ, ᱟᱨ ᱟᱛᱳ ᱫᱤᱥᱚᱢ ᱫᱚ ᱱᱚᱰᱮ ᱴᱩᱱᱰᱤ ᱠᱟᱱ ᱛᱤᱧᱟ᱾ ᱛᱚ ᱱᱩᱠᱤᱱ ᱦᱟᱸᱥᱫᱟ ᱜᱚᱢᱠᱮ ᱱᱚᱰᱮ ᱡᱟᱦᱟᱸ ᱯᱨᱳᱜᱨᱟᱢ ᱠᱤᱱ ᱫᱚᱦᱚ ᱠᱮᱜᱼᱟ, ᱥᱮ ᱢᱤᱫᱴᱮᱡ ᱢᱟᱨᱟᱝ ᱵᱩᱨᱩ ᱞᱮᱠᱟ ᱵᱚᱱ ᱢᱮᱱ ᱫᱟᱲᱮᱭᱟᱜᱼᱟ, ᱢᱟᱨᱟᱝ ᱵᱩᱨᱩ ᱫᱚ ᱟᱹᱰᱤ ᱪᱮᱛᱟᱱ ᱜᱮᱭᱟ, ᱢᱮᱱᱠᱷᱟᱱ ᱟᱹᱰᱤ ᱫᱩᱠ ᱦᱟᱨᱠᱮᱛ ᱠᱟᱛᱮ ᱛᱮᱦᱮᱧ ᱠᱤᱱ ᱪᱮᱛᱟᱱ ᱠᱤᱱ ᱫᱮᱡ ᱮᱱᱟ᱾ ᱛᱚ ᱟᱵᱮᱱ ᱱᱚᱣᱟ ᱞᱟᱭᱤᱱ ᱨᱮ ᱦᱮᱡ ᱠᱟᱛᱮ ᱪᱮᱫ ᱞᱮᱠᱟ ᱵᱮᱱ ᱵᱩᱡᱮᱫ ᱠᱟᱱᱟ? ᱟᱵᱮᱱ ᱫᱚ ᱤᱱᱟᱹᱜ ᱢᱟᱨᱮ ᱦᱚᱲ ᱫᱚ ᱵᱟᱝ ᱠᱟᱱᱟ ᱵᱮᱱ᱾ ᱧᱮᱞ ᱢᱮ, ᱡᱟᱦᱟᱸ ᱱᱤᱛ ᱡᱮᱥᱮ ᱦᱟᱸᱥᱫᱟ ᱞᱟᱭᱤᱵᱷ, ᱡᱟᱦᱟᱸ ᱫᱚ ᱥᱩᱵᱷᱟᱥ ᱫᱟᱭ ᱱᱤᱛ ᱩᱱᱟᱹᱜ ᱢᱮᱦᱱᱚᱛ ᱠᱟᱛᱮ ᱥᱮ ᱠᱩᱨᱩᱢᱩᱴᱩ ᱠᱟᱛᱮ, ᱡᱮᱢᱚᱱᱮ ᱞᱟᱹᱭ ᱠᱮᱫ ᱞᱮᱠᱟ ᱠᱤ ᱥᱩᱨᱩ ᱥᱩᱨᱩ ᱫᱚ ᱩᱱᱤ ᱦᱚᱸ ᱨᱚᱲ ᱟᱸᱡᱚᱢ ᱞᱮᱫ ᱜᱮᱭᱟ ᱚᱱᱠᱟᱱᱟᱜ᱾ ᱡᱮᱥᱮ ᱢᱤᱫᱴᱟᱝ ᱠᱚ ᱢᱮᱱ ᱛᱟᱦᱮᱱᱟ, ᱤᱭᱩᱴᱩᱵᱟᱨ ᱨᱮᱫᱚ ᱢᱟᱱᱮ ᱠᱳᱭ ᱵᱷᱤ ᱟᱢ ᱪᱟᱦᱮ ᱱᱤᱭᱩᱡᱽ ᱮᱢ ᱵᱟᱱᱟᱣᱮ ᱭᱟ ᱠᱳᱭ ᱢᱤᱫᱴᱟᱝ ᱥᱚᱨᱴ ᱯᱤᱠᱪᱟᱨ ᱮᱢ ᱵᱟᱱᱟᱣ, ᱮᱞᱵᱟᱢ ᱮᱢ ᱵᱟᱱᱟᱣᱮ, ᱢᱟᱱᱮ ᱠᱳᱭ ᱵᱷᱤ, ᱢᱟᱱᱮ ᱩᱱᱤ ᱫᱚ ᱠᱮᱢᱮᱨᱟ ᱥᱳᱡᱷᱮ ᱧᱟᱢ ᱞᱮᱠᱷᱟᱡ ᱜᱮ ᱢᱟᱱᱮ ᱢᱤᱫ ᱵᱟᱨ ᱟᱰᱮ ᱴᱚᱴᱷᱟ ᱠᱷᱚᱱ ᱱᱤᱭᱟᱹ ᱟᱲᱟᱝ ᱦᱤᱡᱩᱜ ᱛᱟᱦᱮᱱᱟ ᱠᱤ ᱱᱩᱭ ᱪᱮᱫ ᱮ ᱪᱮᱠᱟᱭᱮᱫᱟ, ᱚᱱᱟ ᱵᱷᱟᱹᱴᱟᱹᱣ ᱜᱤᱨᱤ ᱪᱮᱫ ᱠᱮᱫᱟᱭ, ᱵᱷᱤᱰᱤᱭᱳ ᱠᱚ ᱵᱟᱱᱟᱣ ᱵᱟᱲᱟᱭ ᱛᱟᱦᱮᱱᱟ, ᱢᱟᱱᱮ ᱩᱱᱟᱹᱜ ᱜᱤᱱᱛᱤ ᱵᱟᱠᱚ ᱮᱢᱟ ᱵᱚᱱ ᱛᱟᱦᱮᱱᱟ᱾ ᱛᱚ ᱩᱱᱟᱹᱜ ᱢᱮᱦᱱᱚᱛ ᱠᱟᱛᱮ ᱱᱤᱛ ᱱᱩᱭ ᱱᱚᱰᱮ ᱡᱮᱭᱥᱮ 1 ᱞᱟᱠᱷ ᱥᱟᱵᱥᱠᱨᱟᱭᱵᱟᱨ ᱥᱮᱞᱤᱵᱨᱮᱥᱚᱱ ᱮ ᱠᱚᱨᱟᱣ ᱠᱮᱫ ᱛᱟᱵᱚᱱᱟᱭ᱾ ᱛᱚ ᱱᱚᱣᱟ ᱟᱹᱰᱤ ᱟᱹᱰᱤ ᱥᱟᱨᱦᱟᱣ ᱤᱧ ᱮᱢᱟᱭᱟ ᱛᱟᱦᱮ ᱫᱤᱞ ᱛᱮ᱾ ᱟᱨ ᱢᱤᱫᱴᱟᱝ ᱱᱩᱭᱮ ᱩᱫᱩᱜ ᱟᱫ ᱠᱚᱣᱟᱭ, ᱡᱟᱦᱟᱸᱭ ᱫᱚ ᱢᱤᱫ ᱵᱟᱨ ᱚᱱᱠᱟ ᱱᱮᱜᱮᱴᱤᱵᱷ ᱥᱚᱪᱟᱣ ᱣᱟᱞᱟ ᱦᱚᱲ ᱠᱚ ᱛᱟᱦᱮᱸ ᱠᱟᱱᱟ, ᱩᱱᱤ ᱩᱫᱩᱜ ᱟᱫ ᱠᱚᱣᱟᱭ ᱠᱤ ᱵᱟᱝᱢᱟ ᱵᱚᱞᱮ ᱤᱭᱩᱴᱩᱵᱽ ᱠᱷᱚᱡ ᱦᱚᱸ ᱤᱭᱩᱴᱩᱵᱽ ᱠᱷᱚᱱ ᱦᱚᱸ ᱢᱤᱫᱴᱟᱝ ᱚᱱᱟ ᱡᱟᱹᱨᱤᱭᱟ, ᱚᱱᱟ ᱥᱛᱷᱟᱱ ᱦᱟᱹᱥᱤᱞ ᱦᱩᱭ ᱫᱟᱲᱮᱭᱟᱜᱼᱟ, ᱡᱟᱦᱟᱸ ᱫᱚ ᱢᱤᱫᱴᱟᱝ ᱮᱴᱟᱜ, ᱢᱟᱱᱮ, ᱮᱨᱤᱭᱟ ᱠᱷᱚᱱ ᱦᱚᱸ ᱦᱟᱹᱥᱤᱞ ᱫᱟᱲᱮᱭᱟᱜᱼᱟ᱾ ᱮᱠᱪᱩᱭᱮᱞᱤ ᱡᱮᱥᱮ ᱩᱫᱟᱦᱚᱨᱚᱱ ᱛᱚᱨ ᱯᱟᱨ ᱵᱚᱱ ᱧᱮᱞᱟ, ᱚᱞᱨᱮᱰᱤ ᱡᱮᱥᱮ ᱵᱚᱱ ᱦᱟᱸᱥᱫᱟ ᱞᱟᱭᱤᱵᱷ ᱡᱟᱦᱟᱸ ᱫᱚ ᱥᱩᱵᱷᱟᱥ ᱢᱮᱱᱟᱭ ᱛᱟᱵᱚᱱ, ᱩᱱᱤ ᱫᱚ ᱢᱤᱫᱴᱟᱝ ᱤᱧᱡᱤᱱᱤᱭᱟᱨ ᱠᱟᱱᱟᱭ, ᱡᱟᱦᱟᱸ ᱫᱚ ᱤᱧᱡᱤᱱᱤᱭᱟᱨ ᱯᱟᱲᱦᱟᱭ ᱠᱚᱢᱯᱞᱤᱴ ᱠᱟᱫᱟᱭ᱾ ᱡᱩᱫᱤ ᱱᱩᱭ ᱪᱟᱦᱟᱣ ᱠᱚᱜᱼᱟᱭ ᱠᱤ ᱵᱟᱝ, ᱤᱧ ᱫᱚ ᱢᱤᱫᱴᱟᱝ ᱤᱧᱡᱤᱱᱤᱭᱟᱨᱤᱝ ᱠᱚᱢᱯᱞᱤᱴ ᱢᱮᱱᱟᱜ ᱛᱤᱧᱟᱹ, ᱱᱩᱭ ᱠᱟᱹᱦᱤ ᱵᱷᱤ ᱤᱧᱡᱤᱱᱤᱭᱟᱨ, ᱱᱩᱭ ᱢᱤᱫᱴᱟᱝ ᱤᱧᱡᱤᱱᱤᱭᱟᱨ ᱵᱮᱱᱟᱣ ᱫᱟᱲᱮᱭᱟᱜᱼᱟ, ᱯᱚᱭᱥᱟ ᱟᱪᱪᱷᱟ ᱠᱷᱟᱥᱟ ᱤᱱᱠᱟᱢ ᱫᱟᱲᱮᱭᱟᱜᱼᱟ, ᱞᱮᱠᱤᱱ ᱱᱩᱭ ᱚᱱᱟ ᱵᱟᱭ ᱠᱚᱨᱟᱣ ᱞᱮᱫᱟ, ᱡᱟᱦᱟᱸ ᱫᱚ ᱟᱭᱟᱜ ᱢᱤᱫᱴᱟᱝ ᱥᱟᱯᱱᱟ ᱛᱟᱦᱮᱸ ᱠᱟᱱᱟ, ᱵᱟᱝᱢᱟ ᱵᱚᱞᱮ ᱥᱚᱢᱟᱡᱽ ᱨᱮ ᱢᱤᱫᱴᱟᱝ ᱚᱱᱠᱟ ᱡᱟᱜᱽᱨᱩᱠᱛᱟᱧ ᱯᱷᱟᱭᱞᱟᱣᱟ, ᱢᱮᱥᱮᱡᱽ ᱤᱧ ᱮᱢᱟ ᱠᱚᱣᱟ ᱤᱧᱟᱹᱜ ᱵᱷᱤᱰᱤᱭᱳ ᱛᱷᱨᱩ ᱛᱮ, ᱪᱮᱱᱮᱞ ᱛᱷᱨᱩ ᱛᱮ, ᱟᱨ ᱢᱤᱫᱴᱟᱝ ᱮᱠᱛᱟᱧ ᱵᱮᱱᱟᱣᱟ ᱥᱚᱢᱟᱡᱽ ᱠᱷᱟᱹᱛᱤᱨ ᱛᱮ᱾ ᱛᱚ ᱧᱮᱞ ᱢᱮ, ᱩᱱᱤ ᱦᱚᱸ ᱟᱹᱰᱤ ᱜᱟᱱ ᱯᱷᱟᱴᱠᱟᱨᱮ ᱧᱟᱢ ᱞᱮᱫᱟ ᱥᱚᱢᱟᱡᱽ ᱨᱮ, ᱞᱮᱠᱤᱱ ᱯᱷᱤᱨ ᱵᱷᱤ ᱱᱩᱭ ᱩᱱᱟᱹᱜ ᱵᱮᱥ ᱮ ᱠᱟᱹᱢᱤ ᱠᱮᱫᱟ, ᱩᱱᱟᱹᱜ ᱵᱮᱥ ᱮ ᱠᱟᱹᱢᱤ ᱠᱮᱫᱟ᱾ ᱛᱚ ᱛᱤᱱᱟᱹᱜ ᱤᱭᱩᱴᱩᱵᱟᱨ ᱱᱤᱛ ᱱᱟᱭᱟ ᱱᱟᱭᱟ ᱢᱮᱱᱟᱜ ᱵᱚᱱᱟ, ᱥᱮ ᱤᱧ ᱦᱚᱸᱧ ᱱᱟᱭᱟ ᱜᱮᱛᱟ ᱵᱚᱱᱟ, ᱤᱧ ᱦᱚᱸ ᱱᱤᱛ ᱱᱚᱣᱟ 3000 ᱥᱟᱵᱥᱠᱨᱟᱭᱵᱟᱨ ᱜᱮ ᱠᱚ ᱦᱩᱭ ᱠᱟᱱᱟ᱾ ᱛᱚ ᱤᱧ ᱦᱚᱸ ᱩᱱᱟᱹᱜ ᱦᱟᱸᱥᱫᱟ ᱞᱟᱭᱤᱵᱷ ᱟᱜ ᱤᱭᱟᱹ ᱨᱮᱱ ᱜᱮ ᱪᱮᱫ ᱠᱟᱛᱮ ᱛᱷᱚᱲᱟ ᱢᱳᱴᱤᱵᱷᱮᱥᱚᱱ ᱠᱟᱛᱮ ᱤᱧ ᱵᱮᱱᱟᱣ ᱟᱠᱟᱫ ᱛᱟᱵᱚᱱᱟ᱾ ᱛᱚ ᱥᱟᱱᱟᱢ ᱠᱚᱜᱮ ᱱᱟᱭᱟ ᱱᱟᱭᱟ ᱤᱭᱩᱴᱩᱵᱟᱨ ᱴᱷᱮᱱ ᱤᱧᱟᱹᱜ ᱤᱱᱟᱹᱜᱮ ᱥᱟᱸᱫᱮᱥ ᱢᱮᱱᱟᱜᱼᱟ, ᱟᱨ ᱠᱟᱵᱷᱤ ᱦᱚᱲᱟᱜ ᱨᱚᱲ ᱟᱞᱚᱯᱮ ᱟᱸᱡᱚᱢᱟ, ᱟᱢᱟᱜ ᱞᱟᱭᱤᱯᱷ ᱠᱟᱱᱟ, ᱟᱢᱟᱜ ᱪᱮᱫ ᱪᱚᱭᱮᱥ ᱠᱟᱱ ᱛᱟᱢᱟ ᱚᱱᱟ ᱨᱮ ᱟᱢ ᱠᱩᱨᱩᱢᱩᱴᱩᱭ ᱯᱮ, ᱢᱮᱦᱱᱚᱛ ᱛᱟᱵᱚᱱ ᱯᱮ, ᱢᱤᱫ ᱫᱤᱱ ᱡᱟᱹᱨᱩᱲ ᱚᱱᱟ ᱥᱟᱠᱥᱮᱥ ᱵᱚᱱ ᱪᱟᱞᱟᱜᱼᱟ ᱟᱨ ᱡᱮ ᱟᱯᱱᱟᱨ ᱢᱮᱦᱱᱚᱛ ᱠᱟ ᱯᱷᱚᱞ ᱵᱚᱱ ᱧᱟᱢᱟ᱾ ᱟᱹᱰᱤ ᱟᱹᱰᱤ ᱥᱟᱨᱦᱟᱣ ᱜᱚᱢᱠᱮ᱾